ᱱᱚᱣᱟ ᱵᱷᱤᱰᱤᱭᱳ ᱨᱮᱫᱚ ᱵᱚᱱ ᱟᱸᱡᱚᱢᱟ ᱵᱷᱟᱸᱰᱟᱱ ᱨᱮ ᱵᱟᱞᱟ ᱢᱮᱨᱚᱢ ᱚᱠᱟ ᱞᱮᱠᱟ ᱠᱟᱛᱮ ᱪᱚᱞ ᱮᱱᱟ᱾ ᱥᱮᱫᱟᱭ ᱥᱮᱨᱣᱟ ᱠᱟᱛᱷᱟ ᱵᱚᱱ ᱟᱸᱡᱚᱢ ᱞᱮᱜᱮ᱾ ᱯᱟᱹᱦᱤᱞᱟᱱ ᱡᱩᱜᱽ ᱨᱮᱱᱟᱜ ᱠᱟᱛᱷᱟ ᱠᱟᱱᱟ᱾ ᱢᱤᱫ ᱦᱚᱲᱤᱡ ᱵᱟᱞᱟᱛᱮ ᱮ ᱫᱟᱜ ᱫᱚᱲᱚᱢ ᱞᱮᱱ ᱛᱟᱦᱮᱸ ᱠᱟᱱᱟ᱾ ᱠᱷᱟᱱ ᱟᱡᱟᱜ ᱚᱲᱟᱜ ᱨᱮᱱ ᱦᱚᱲ ᱠᱚᱫᱚ ᱩᱱᱤᱭᱟᱜ ᱚᱱᱟ ᱜᱚᱡ ᱜᱩᱨ ᱵᱟᱠᱷᱨᱟ ᱛᱮ ᱚᱱᱟ ᱥᱟᱱᱛᱟᱲ ᱥᱮᱨᱣᱟ ᱨᱮ ᱢᱮᱱᱟᱜᱼᱟ ᱱᱤᱭᱚᱢ ᱞᱮᱠᱟᱛᱮ ᱥᱟᱱᱟᱢ ᱞᱮᱠᱟᱱᱟᱜ ᱠᱟᱹᱢᱤ ᱠᱚ ᱩᱱᱠᱩ ᱠᱚᱫᱚ ᱠᱚ ᱪᱤᱠᱟᱹᱲ ᱤᱫᱤᱭᱮᱫ ᱠᱟᱱ ᱢᱩᱪᱟᱹᱫ ᱨᱮ ᱚᱱᱮ ᱵᱷᱟᱸᱰᱟᱱ ᱠᱟᱹᱢᱤ ᱩᱱᱠᱩ ᱫᱚ ᱟᱫᱚ ᱠᱚ ᱪᱤᱠᱟᱹᱲᱮᱫ ᱠᱟᱱ ᱛᱟᱦᱮᱸᱫ᱾ ᱵᱷᱟᱸᱰᱟᱱ ᱠᱟᱹᱢᱤ ᱨᱮ ᱥᱮᱞᱮᱫᱚᱜ ᱞᱟᱹᱜᱤᱫ ᱛᱮ ᱚᱱᱟ ᱚᱲᱟᱜ ᱨᱮᱱ ᱦᱚᱲ ᱠᱚᱫᱚ ᱟᱨ ᱯᱮᱲᱟ ᱱᱮᱣᱛᱟ ᱞᱮᱠᱟ ᱩᱱᱤ ᱫᱟᱜ ᱫᱚᱲᱚᱢ ᱟᱠᱟᱱ ᱦᱚᱲᱤᱡ ᱵᱟᱞᱟ ᱛᱮᱫ ᱦᱚᱸ ᱟᱫᱚ ᱠᱚ ᱱᱮᱣᱛᱟ ᱠᱮᱫᱮᱭᱟ᱾ ᱩᱱᱤ ᱵᱟᱞᱟ ᱛᱮᱫ ᱨᱮᱱ ᱫᱚ ᱵᱩᱲᱠᱤ ᱟᱨ ᱪᱷᱩᱴᱠᱤ ᱵᱟᱨᱭᱟ ᱮᱨᱟ ᱠᱤᱱ ᱛᱟᱦᱮᱸ ᱠᱟᱱ ᱛᱟᱭᱟ᱾ ᱵᱩᱲᱠᱤ ᱪᱷᱩᱴᱠᱤ ᱦᱩᱭ ᱠᱟᱛᱮ ᱪᱮᱫ ᱦᱩᱭᱩᱜᱼᱟ, ᱢᱮᱱᱠᱷᱟᱱ ᱩᱱᱠᱤᱱ ᱢᱩᱫᱽᱨᱮ ᱥᱩᱞᱩᱠ ᱥᱟᱹᱜᱟᱹᱭ ᱫᱚ ᱟᱹᱰᱤ ᱱᱟᱯᱟᱭ ᱚᱠᱚᱡ ᱜᱮ ᱛᱟᱦᱮᱸ ᱠᱟᱱ ᱛᱟᱦᱮᱸᱫ᱾ ᱟᱫᱚ ᱠᱷᱟᱱ ᱵᱩᱲᱠᱤ ᱮᱨᱟ ᱫᱚ ᱚᱱᱮ ᱪᱷᱩᱴᱠᱤ ᱟᱱ ᱛᱮᱜᱮ ᱩᱱᱤ ᱟᱡᱤᱡ ᱡᱟᱶᱟᱭ ᱛᱮᱫ ᱫᱚ ᱚᱱᱟ ᱵᱷᱟᱸᱰᱟᱱ ᱚᱲᱟᱜ ᱛᱮ ᱪᱟᱞᱟᱜ ᱮ ᱢᱮᱛᱟ ᱫᱮᱭᱟ᱾ ᱢᱮᱱᱠᱷᱟᱱ ᱪᱷᱩᱴᱠᱤ ᱫᱚ ᱩᱱᱨᱮ ᱚᱱᱟ ᱠᱟᱛᱷᱟᱭ ᱟᱸᱡᱚᱢ ᱠᱮᱫ ᱨᱮᱫᱚ ᱩᱱᱤ ᱢᱟ ᱟᱹᱰᱤ ᱛᱮᱫ ᱜᱮ ᱟᱡᱷᱟᱴ ᱨᱮ ᱧᱩᱨᱮᱱ ᱞᱮᱠᱟᱭ ᱟᱹᱭᱠᱟᱹᱣ ᱠᱮᱫᱼᱟ᱾ ᱪᱮᱫᱟᱜ ᱥᱮ ᱵᱷᱟᱸᱰᱟᱱ ᱚᱲᱟᱜ ᱪᱟᱞᱟᱜ ᱢᱟ ᱜᱚᱡ ᱜᱩᱨ ᱟᱠᱟᱱ ᱚᱲᱟᱜ ᱨᱮ ᱪᱟᱞᱟᱜ ᱠᱟᱛᱷᱟ ᱠᱟᱱᱟ, ᱟᱨ ᱚᱱᱠᱟᱱ ᱚᱲᱟᱜ ᱨᱮ ᱪᱟᱞᱟᱜ ᱨᱮᱢᱟ ᱚᱸᱰᱮ ᱨᱟᱜ ᱦᱩᱭᱩᱜᱼᱟ᱾ ᱚᱱᱟ ᱞᱮᱠᱟᱛᱮ ᱩᱱᱤ ᱪᱷᱩᱴᱠᱤ ᱮᱨᱟ ᱢᱟ ᱨᱟᱜ ᱠᱚ ᱮᱠᱟᱞ ᱜᱮ ᱩᱱᱤ ᱫᱚ ᱵᱟᱝ ᱮ ᱵᱟᱰᱟᱭ᱾ ᱟᱹᱦᱟᱹ ᱫᱚ ᱚᱠᱟ ᱞᱮᱠᱟ ᱜᱮ ᱵᱟᱝ ᱮ ᱨᱟᱜᱽ, ᱚᱱᱟ ᱜᱮ ᱵᱟᱝ ᱮ ᱵᱟᱰᱟᱭᱟ᱾ ᱚᱱᱟᱛᱮ ᱟᱹᱰᱤ ᱜᱟᱱ ᱩᱭᱦᱟᱹᱨ ᱵᱷᱟᱹᱵᱤᱛ ᱠᱟᱛᱮ ᱩᱱᱤ ᱫᱚ ᱟᱫᱚ ᱵᱩᱲᱠᱤ ᱴᱷᱮᱱᱮ ᱪᱟᱞᱟᱣ ᱮᱱᱟ ᱟᱨ ᱪᱟᱞᱟᱣ ᱠᱟᱛᱮ ᱢᱮᱛᱟᱭ ᱠᱟᱱᱟᱭ, "ᱮ ᱫᱤᱫᱤ, ᱤᱧ ᱢᱟ ᱨᱟᱜ ᱠᱚ ᱵᱟᱹᱧ ᱵᱟᱰᱟᱭ ᱫᱚ, ᱮᱱᱠᱷᱟᱱ ᱪᱮᱫ ᱞᱮᱠᱟᱛᱮ ᱤᱧ ᱫᱩᱧ ᱥᱮᱱ ᱜᱚᱲᱚ ᱟᱭᱟ?" ᱩᱱᱨᱮ ᱵᱩᱲᱠᱤ ᱮᱨᱟ ᱟᱫᱚᱭ ᱢᱮᱱ ᱠᱮᱫᱼᱟ, "ᱮ ᱢᱟᱹᱭ, ᱟᱢ ᱫᱚ ᱪᱟᱞᱟᱜ ᱦᱚᱨ ᱨᱮ ᱚᱠᱟ ᱠᱚᱜᱮᱢ ᱧᱮᱞ ᱧᱟᱢᱟ ᱥᱮ ᱡᱟᱦᱟᱸ ᱪᱤᱞᱤ ᱠᱚᱜᱮᱢ ᱧᱮᱞ ᱧᱟᱢ ᱠᱚᱣᱟ, ᱟᱢ ᱫᱚ ᱚᱱᱟ ᱥᱮ ᱩᱱᱠᱩ ᱜᱮ ᱨᱟᱜ ᱦᱟᱞᱟᱝ ᱟᱠᱚ ᱢᱮ, ᱮᱱᱠᱷᱟᱱ ᱜᱮ ᱜᱟᱱᱚᱜᱼᱟ᱾" ᱟᱫᱚ ᱠᱷᱟᱱ ᱪᱷᱩᱴᱠᱤ ᱦᱚᱸ ᱚᱱᱮ ᱵᱩᱲᱠᱤᱭᱟᱜ ᱚᱱᱟ ᱠᱟᱛᱷᱟᱭ ᱟᱸᱡᱚᱢ ᱠᱮᱫ ᱠᱷᱟᱱ ᱩᱱᱨᱮ ᱵᱷᱟᱸᱰᱟᱱ ᱚᱲᱟᱜ ᱛᱮ ᱪᱟᱞᱟᱜ ᱞᱟᱹᱜᱤᱫ ᱛᱮ ᱩᱱᱤ ᱦᱚᱸ ᱟᱫᱚᱭ ᱨᱮᱵᱮᱱ ᱮᱱᱟ᱾ ᱵᱷᱟᱸᱰᱟᱱ ᱚᱲᱟᱜ ᱛᱮ ᱵᱷᱟᱸᱰᱟᱱ ᱠᱟᱹᱢᱤ ᱨᱮ ᱥᱮᱞᱮᱫᱚᱜ ᱞᱟᱹᱜᱤᱫ ᱛᱮ ᱪᱷᱩᱴᱠᱤ ᱟᱱᱛᱮ ᱜᱩᱨ ᱟᱠᱟᱱ ᱦᱚᱲᱤᱡ ᱵᱟᱞᱟᱛ ᱦᱮᱨᱮᱞ ᱫᱚᱭ ᱪᱟᱞᱟᱜ ᱠᱟᱱᱟ᱾ ᱦᱟᱺᱰᱤ ᱴᱩᱠᱩᱡ ᱫᱤᱯᱤᱞ ᱠᱟᱛᱮ ᱥᱤᱢ ᱥᱟᱺᱰᱤ ᱦᱚᱵᱚᱨ ᱠᱟᱛᱮ ᱵᱟᱱᱟ ᱦᱚᱲ ᱜᱮ ᱮᱱᱛᱮ ᱵᱷᱟᱸᱰᱟᱱ ᱚᱲᱟᱜ ᱛᱮ ᱪᱟᱞᱟᱜ ᱞᱟᱹᱜᱤᱫ ᱛᱮ ᱩᱱᱠᱤᱱ ᱫᱚ ᱥᱟᱺᱜᱤᱧ ᱦᱚᱨ ᱚᱸᱰᱮ ᱠᱤᱱ ᱠᱷᱟᱴᱚ ᱡᱟᱨᱮᱜ ᱠᱟᱱ ᱛᱟᱦᱮᱸᱫ᱾ ᱤᱱᱠᱟᱹ ᱛᱮᱜᱮ ᱟᱫᱚ ᱩᱱᱠᱤᱱ ᱫᱚ ᱚᱸᱰᱮ ᱵᱟᱞᱟᱛ ᱛᱮᱫᱟᱜ ᱚᱱᱟ ᱟᱛᱳ ᱟᱫᱚ ᱠᱤᱱ ᱥᱮᱴᱮᱨ ᱥᱮᱴᱮᱨ ᱜᱚᱫ ᱮᱫ ᱠᱟᱱᱟ᱾ ᱟᱫᱚ ᱚᱱᱮ ᱥᱮᱴᱮᱨᱚᱜ ᱠᱟᱱ ᱨᱮᱜᱮ ᱠᱤᱱ ᱮᱱᱛᱮ ᱪᱷᱩᱴᱠᱤ ᱢᱟ ᱨᱟᱜ ᱦᱩᱭᱩᱜ ᱛᱟᱭᱟ, ᱮᱱᱠᱷᱟᱱ ᱫᱚ ᱪᱮᱫ ᱠᱚᱫᱚ ᱩᱱᱤ ᱫᱚ ᱨᱟᱜ ᱦᱟᱞᱟᱝᱟ? ᱚᱠᱟ ᱦᱚᱸ ᱵᱟᱝ ᱮ ᱜᱚᱴᱟ ᱵᱩᱴᱟᱹ ᱫᱟᱲᱮᱭᱟᱜ ᱠᱟᱱᱟ᱾ ᱩᱱᱨᱮ ᱩᱱᱤ ᱫᱚ ᱦᱟᱱᱛᱮ ᱱᱟᱛᱮ ᱠᱚᱭᱚᱜ ᱵᱟᱲᱟᱭᱮᱫ ᱠᱟᱱ ᱨᱮᱫᱚ ᱧᱮᱞᱟᱭ ᱡᱷᱤᱸᱜᱟᱹ ᱱᱟᱹᱲᱤ, ᱯᱩᱨᱟᱹᱭ ᱱᱟᱹᱲᱤ ᱠᱚ ᱡᱷᱟᱹᱱᱴᱤ ᱨᱮ ᱚᱱᱮ ᱵᱮᱡᱟᱭ ᱛᱟᱭ ᱮᱨ ᱟᱠᱟᱱᱟ᱾ ᱠᱷᱟᱱ ᱜᱮ ᱢᱟᱨ ᱩᱱᱤ ᱫᱚ ᱚᱱᱟ ᱠᱚᱜᱮ ᱟᱫᱚ ᱨᱟᱜ ᱦᱟᱞᱟᱝ ᱮ ᱮᱛᱚᱦᱚᱵ ᱠᱮᱫᱼᱟ᱾ ᱵᱟᱞᱟ ᱠᱚᱦᱚᱸ ᱵᱟᱞᱟ ᱠᱚ, ᱥᱟᱠᱟ ᱠᱚᱦᱚᱸ ᱥᱟᱠᱟ ᱠᱚ, ᱩᱭ ᱱᱟᱹᱲᱤ ᱯᱩᱭ ᱱᱟᱹᱲᱤ, ᱡᱷᱤᱸᱜᱟᱹ ᱱᱟᱹᱲᱤ ᱯᱟᱹᱥᱤ ᱞᱟᱜᱟᱣ ᱮᱱᱟ᱾ ᱵᱟᱞᱟ ᱠᱚᱦᱚᱸ ᱵᱟᱞᱟ ᱠᱚ, ᱥᱟᱠᱟ ᱠᱚᱦᱚᱸ ᱥᱟᱠᱟ ᱠᱚ, ᱩᱭ ᱱᱟᱹᱲᱤ ᱯᱩᱭ ᱱᱟᱹᱲᱤ, ᱡᱷᱤᱸᱜᱟᱹ ᱱᱟᱹᱲᱤ, ᱟᱞᱮ ᱫᱚ ᱤᱱᱟᱹ ᱵᱟᱲᱮ ᱩᱛᱩ ᱟᱞᱮ ᱯᱮ᱾ ᱚᱱᱠᱟ ᱜᱮ ᱨᱟᱜ ᱨᱟᱜ ᱛᱮ ᱪᱷᱟᱴᱠᱟ ᱨᱮ ᱥᱮᱴᱮᱨ ᱛᱚᱨᱟ ᱩᱱᱤ ᱫᱚ ᱢᱤᱫ ᱴᱷᱮᱱᱮ ᱧᱮᱞ ᱧᱟᱢ ᱜᱚᱫ ᱠᱮᱫᱼᱟ᱾ ᱚᱱᱮ ᱡᱷᱟᱴᱟ ᱪᱮᱛᱟᱱ ᱨᱮ ᱵᱮᱡᱟᱭ ᱚᱸᱰᱮ ᱦᱚᱛᱚᱫ ᱱᱟᱹᱲᱤ ᱟᱠᱟᱱᱟ᱾ ᱟᱨ ᱚᱱᱟ ᱱᱟᱹᱲᱤ ᱠᱚᱨᱮ ᱱᱮ ᱵᱚᱜᱮ ᱛᱮ ᱛᱮᱨᱮ ᱛᱮᱥᱮ ᱦᱚᱛᱚᱫ ᱡᱚ ᱛᱮ ᱯᱮᱨᱮᱡ ᱟᱠᱟᱱᱟ᱾ ᱠᱷᱟᱱ ᱢᱟᱨ ᱩᱱᱤ ᱫᱚ ᱚᱱᱟ ᱧᱮᱞ ᱧᱟᱢ ᱜᱚᱫ ᱠᱮᱫ ᱨᱮᱜᱮ ᱚᱱᱟ ᱦᱚᱸ ᱟᱫᱚ ᱩᱱᱨᱮ ᱨᱟᱜ ᱦᱟᱞᱟᱝᱟᱜ ᱠᱟᱱᱟ᱾ ᱵᱟᱞᱟ ᱠᱚᱦᱚᱸ ᱵᱟᱞᱟ ᱠᱚ, ᱥᱟᱠᱟ ᱠᱚᱦᱚᱸ ᱥᱟᱠᱟ ᱠᱚ, ᱞᱟᱹᱡᱷᱟᱹᱣ ᱯᱟᱹᱡᱷᱟᱹᱣ, ᱟᱞᱮ ᱫᱚ ᱤᱱᱟᱹ ᱜᱮ ᱵᱟᱲᱮ ᱩᱛᱩ ᱟᱞᱮ ᱯᱮ᱾ ᱜᱩᱨ ᱟᱠᱟᱱ ᱦᱚᱲᱤᱡ ᱵᱟᱞᱟ ᱛᱮᱨᱟ ᱫᱚ ᱩᱱᱨᱮ ᱚᱱᱮ ᱡᱟᱦᱟᱱᱟᱜ ᱠᱚᱜᱮ ᱧᱮᱞ ᱧᱟᱢᱮᱫ ᱠᱟᱱ ᱨᱮᱫᱚ ᱩᱱᱤ ᱫᱚ ᱚᱱᱟ ᱠᱚᱜᱮ ᱨᱟᱜ ᱦᱟᱞᱟᱝᱟᱜ ᱠᱟᱱᱟ᱾ ᱨᱟᱜ ᱮ ᱚᱠᱛᱚ ᱚᱱᱮ ᱯᱮᱲᱮ ᱯᱮᱲᱮ ᱱᱟᱥᱮᱱᱟᱜ ᱢᱮᱫ ᱫᱟᱜ ᱡᱚᱨᱚ ᱡᱚᱨᱚ ᱛᱮ ᱚᱱᱟ ᱫᱚ ᱮᱱᱛᱮᱫ ᱥᱟᱦᱟᱛᱟᱣ ᱦᱚᱪᱚ ᱠᱟᱫ ᱜᱮᱭᱟ᱾ ᱤᱱᱠᱟᱹ ᱛᱮᱜᱮ ᱩᱱᱤ ᱫᱚ ᱢᱮᱫ ᱠᱤᱱ ᱛᱟᱭ ᱦᱚᱸᱭ ᱯᱩᱝ ᱯᱩᱝ ᱟᱠᱟᱫ ᱛᱟᱭᱟ᱾ ᱟᱫᱚ ᱚᱱᱮ ᱚᱲᱟᱜ ᱠᱤᱱ ᱵᱚᱞᱚᱱ ᱠᱟᱱ ᱚᱠᱛᱚ ᱩᱱᱤ ᱫᱚ ᱧᱮᱞᱮᱭᱟ ᱜᱚᱲᱟ ᱫᱩᱣᱟᱹᱨ ᱴᱷᱮᱱ ᱱᱮ ᱢᱟᱨᱟᱝ ᱩᱛᱟᱹᱨ ᱢᱤᱫᱴᱟᱝ ᱢᱮᱨᱚᱢ ᱮᱸᱜᱟᱭ ᱵᱩᱨᱩᱢ ᱟᱠᱟᱱᱟ᱾ ᱟᱫᱚ ᱠᱷᱟᱱ ᱩᱱᱤ ᱢᱮᱨᱚᱢ ᱮᱸᱜᱟ ᱫᱚ ᱟᱹᱰᱤ ᱜᱟᱱ ᱩᱢᱮᱨ ᱦᱩᱭ ᱟᱠᱟᱱ ᱛᱟᱭᱟ᱾ ᱚᱱᱟᱛᱮ ᱩᱱᱤᱭᱟᱜ ᱠᱮᱭᱟ ᱨᱮᱦᱚᱸ ᱚᱱᱮ ᱱᱮ ᱦᱮᱣᱫᱚ ᱦᱚᱫᱚ ᱫᱟᱹᱲᱤ ᱚᱢᱚᱱ ᱟᱠᱟᱫᱮᱭᱟ᱾ ᱩᱱᱤ ᱢᱮᱨᱚᱢ ᱫᱚ ᱵᱩᱨᱩᱢ ᱠᱟᱛᱮ ᱱᱟᱯᱟᱭ ᱚᱠᱚᱡ ᱮ ᱯᱟᱹᱜᱩᱨ ᱡᱚᱝ ᱠᱟᱱ ᱛᱟᱦᱮᱸᱫ᱾ ᱜᱩᱨ ᱟᱠᱟᱱᱮ ᱦᱚᱲᱤᱡ ᱵᱟᱞᱟ ᱛᱮᱨᱟ ᱫᱚ ᱠᱚᱭᱚᱜ ᱠᱮᱫᱮᱭᱟ, ᱢᱮᱱᱠᱷᱟᱱ ᱱᱟᱯᱟᱭ ᱥᱟᱺᱦᱤᱡ ᱵᱟᱝ ᱴᱷᱟᱹᱣᱠᱟᱹ ᱵᱩᱴᱟᱹ ᱠᱟᱛᱮ ᱜᱮ ᱩᱱᱤ ᱫᱚ ᱚᱱᱮ ᱩᱱᱤ ᱢᱮᱨᱚᱢᱟᱜ ᱠᱮᱭᱟ ᱨᱮ ᱫᱚᱢᱮ ᱫᱟᱹᱲᱤ ᱚᱢᱚᱱ ᱠᱟᱫᱮ ᱧᱮᱞ ᱠᱟᱛᱮ ᱩᱱᱤ ᱵᱚᱫᱟ ᱠᱟᱱᱟᱭ ᱢᱮᱱᱛᱮ ᱢᱚᱱᱮ ᱠᱮᱫᱮᱭᱟᱭ᱾ ᱠᱷᱟᱱ ᱩᱱᱨᱮ ᱩᱱᱤ ᱢᱮᱨᱚᱢ ᱦᱚᱸ ᱟᱫᱚᱭ ᱨᱟᱜ ᱦᱟᱞᱟᱝ ᱟᱭ ᱠᱟᱱᱟ᱾ ᱵᱟᱞᱟ ᱠᱚᱦᱚᱸ ᱵᱟᱞᱟ ᱠᱚ, ᱥᱟᱠᱟ ᱠᱚᱦᱚᱸ ᱥᱟᱠᱟ ᱠᱚ, ᱦᱚᱫᱚ ᱦᱚᱫᱚ ᱫᱟᱲᱤ ᱛᱟᱭ, ᱢᱮᱪᱮᱨ ᱢᱮᱪᱮᱨ ᱢᱚᱪᱟ ᱛᱟᱭ, ᱱᱩᱭ ᱜᱮ ᱦᱳ, ᱱᱩᱭ ᱜᱮ ᱦᱳ, ᱵᱟᱞᱟᱧ ᱫᱚ ᱡᱚᱢ ᱟᱠᱟᱫᱮ, ᱱᱩᱭ ᱢᱮᱨᱚᱢ ᱵᱚᱫᱟ ᱜᱮ ᱦᱳ, ᱵᱟᱞᱟᱧ ᱫᱚᱵᱚᱱ ᱠᱩᱴᱟᱹᱢᱟᱭᱟ ᱜᱳ᱾ ᱟᱫᱚ ᱠᱷᱟᱱ ᱚᱱᱮ ᱵᱟᱞᱟ ᱛᱮᱨᱟ ᱚᱱᱠᱟ ᱞᱮᱠᱟᱱᱟᱜ ᱨᱟᱜ ᱫᱚ ᱥᱟᱱᱟᱢ ᱠᱚᱜᱮ ᱠᱚ ᱟᱸᱡᱚᱢ ᱧᱟᱢ ᱠᱮᱜᱼᱟ᱾ ᱡᱟᱦᱟᱸᱭ ᱮᱱᱛᱮ ᱩᱱᱤ ᱫᱚᱭ ᱨᱟᱜ ᱦᱟᱞᱟᱝ ᱟᱭ ᱠᱟᱱᱟ, ᱩᱱᱤ ᱢᱟ ᱮᱸᱜᱟ ᱢᱮᱨᱚᱢ ᱠᱟᱱᱟᱭ, ᱢᱮᱱᱠᱷᱟᱱ ᱩᱱᱤ ᱞᱟᱹᱞᱟᱹᱭ ᱠᱟᱱᱟ, ᱵᱚᱫᱟ ᱠᱟᱱᱟᱭ᱾ ᱱᱤᱨᱜᱷᱟᱹᱛ ᱩᱱᱤ ᱫᱚ ᱡᱟᱹᱱᱤᱡ ᱠᱷᱟᱱ ᱩᱱᱤ ᱢᱮᱨᱚᱢ ᱨᱮ ᱡᱟᱦᱟᱱᱟᱜ ᱵᱮᱵᱟᱹᱲᱤᱡ ᱮ ᱛᱮᱵᱟᱜ ᱧᱟᱢ ᱟᱠᱟᱫᱼᱟ᱾ ᱵᱟᱞᱟ ᱯᱮᱲᱟ ᱯᱟᱦᱴᱟ ᱠᱷᱚᱱ ᱠᱟᱛᱷᱟ ᱠᱚ ᱵᱟᱜ ᱟᱠᱟᱱ ᱨᱮᱫᱚ, ᱫᱮ ᱮᱱᱠᱷᱟᱱ ᱩᱱᱤ ᱫᱚᱵᱚᱱ ᱠᱩᱴᱟᱹᱢᱮᱭᱟ᱾ ᱟᱫᱚ ᱚᱱᱮ ᱩᱱᱤ ᱢᱮᱨᱚᱢ ᱮᱸᱜᱟ ᱫᱚ ᱛᱚᱞ ᱟᱠᱟᱫᱮ ᱠᱷᱚᱱ ᱨᱟᱲᱟ ᱟᱹᱜᱩ ᱠᱟᱛᱮ ᱪᱷᱟᱢᱰᱟ ᱞᱟᱛᱟᱨ ᱨᱮᱜᱮ ᱚᱱᱮ ᱢᱟᱨᱟᱝ ᱵᱩᱨᱩ ᱯᱩᱨᱩᱫᱷᱩᱞ ᱠᱚ ᱥᱟᱶᱛᱮ ᱜᱚᱡ ᱜᱩᱨ ᱵᱟᱠᱷᱨᱟ ᱛᱮ ᱴᱷᱟᱲᱚ ᱨᱮᱱ ᱯᱟᱛᱲᱟ ᱪᱟᱣᱞᱮ ᱠᱷᱚᱱ ᱥᱟᱦᱟ ᱧᱚᱜ ᱨᱮ ᱟᱨᱦᱚᱸ ᱢᱤᱫᱴᱟᱝ ᱯᱟᱛᱲᱟ ᱪᱟᱣᱞᱮ ᱨᱮ ᱩᱱᱤ ᱢᱮᱨᱚᱢ ᱮᱸᱜᱟ ᱫᱚ ᱚᱱᱮ ᱵᱟᱞᱟ ᱛᱮᱨᱮᱞ ᱧᱩᱛᱩᱢ ᱛᱮ ᱟᱹᱛᱤᱧ ᱠᱟᱛᱮ ᱩᱱᱤ ᱫᱚᱠᱚ ᱠᱩᱴᱟᱹᱢ ᱠᱮᱫᱮᱭᱟ᱾ ᱟᱫᱚ ᱠᱷᱟᱱ ᱚᱱᱮ ᱜᱚᱡ ᱜᱩᱨ ᱟᱠᱟᱱ ᱩᱱᱤ ᱵᱟᱞᱟ ᱛᱮᱫ ᱦᱚᱸ ᱟᱹᱰᱤ ᱛᱮᱫ ᱜᱮ ᱟᱫᱚᱭ ᱠᱩᱥᱤᱭᱮᱱᱟ᱾ ᱵᱟᱞᱟ ᱛᱮᱨᱟ ᱚᱱᱮ ᱠᱟᱛᱷᱟᱭ ᱠᱚᱵᱟᱜ ᱞᱮᱫ ᱠᱟᱱ ᱠᱷᱟᱹᱛᱤᱨ ᱜᱮ ᱩᱱᱤ ᱫᱚ ᱧᱟᱢ ᱞᱮᱱᱟ᱾ ᱚᱱᱟ ᱠᱷᱟᱹᱛᱤᱨ ᱜᱮ ᱥᱟᱱᱛᱟᱲ ᱥᱟᱶᱛᱟ ᱨᱮ ᱩᱱ ᱠᱷᱚᱱ ᱜᱮ ᱵᱷᱟᱸᱰᱟᱱ ᱨᱮᱫᱚ ᱚᱱᱮ ᱵᱟᱞᱟᱛ ᱠᱚ ᱯᱟᱦᱴᱟ ᱠᱷᱚᱱ ᱮᱢᱚᱜ ᱢᱮᱨᱚᱢ ᱠᱩᱴᱟᱹᱢ ᱠᱚᱨᱮᱱᱟᱜ ᱪᱚᱞ ᱫᱚ ᱦᱩᱭᱮᱱᱟ᱾ ᱟᱨ ᱚᱱᱟ ᱫᱚ ᱵᱚᱫᱟ ᱥᱮ ᱮᱸᱜᱟ, ᱚᱱᱟ ᱫᱚ ᱴᱷᱟᱹᱣᱠᱟᱹ ᱵᱩᱴᱟᱹ ᱥᱟᱺᱦᱤᱡ ᱵᱟᱝ ᱜᱚᱴᱟ ᱦᱩᱭ ᱞᱮᱱᱟ, ᱡᱟᱦᱟᱸ ᱠᱷᱟᱹᱛᱤᱨ ᱴᱷᱟᱲᱚ ᱜᱚᱴᱟ ᱵᱟᱝ ᱟᱠᱟᱱ ᱨᱮᱫᱚ ᱵᱟᱱᱟᱨ ᱨᱮᱱᱟᱜ ᱜᱮ ᱪᱚᱞ ᱫᱚ ᱦᱩᱭᱮᱱᱟ᱾ ᱛᱟᱭᱚᱢ ᱫᱟᱨᱟᱢ ᱠᱷᱮᱨᱣᱟᱞ ᱥᱟᱶᱛᱟ ᱨᱮ ᱚᱱᱮ ᱵᱟᱞᱟ ᱯᱮᱲᱟ ᱠᱚ ᱥᱮᱫ ᱛᱮ ᱢᱮᱨᱚᱢ ᱵᱮᱵᱷᱟᱨ ᱵᱟᱠᱷᱨᱟ ᱛᱮᱫᱚ ᱥᱟᱶᱛᱟ ᱟᱹᱨᱤ ᱨᱮ ᱵᱟᱨ ᱞᱮᱠᱟᱱᱟᱜ ᱱᱤᱭᱚᱢ ᱱᱮᱢᱟᱪᱟᱨ ᱛᱮᱭᱟᱨ ᱮᱱᱟ᱾ ᱚᱠᱚᱭ ᱨᱮᱱ ᱮᱱᱛᱮᱫ ᱟᱹᱜᱩ ᱠᱟᱠᱚ ᱠᱚ ᱢᱮᱨᱚᱢ ᱫᱚ ᱚᱱᱮ ᱪᱷᱟᱢᱰᱟ ᱞᱟᱛᱟᱨ ᱨᱮᱠᱚ ᱠᱩᱴᱟᱹᱢᱚᱜᱼᱟ᱾ ᱩᱱᱠᱩ ᱫᱚ ᱟᱛᱳ ᱢᱚᱬᱮ ᱦᱚᱲ ᱨᱮᱱ ᱵᱟᱠᱷᱨᱟ ᱠᱚ ᱥᱟᱶ ᱜᱮᱠᱚ ᱥᱟᱞᱟ ᱢᱮᱥᱟᱜᱼᱟ, ᱚᱱᱮ ᱦᱮᱡ ᱥᱮᱴᱮᱨ ᱟᱠᱟᱱ ᱟᱨ ᱠᱚ ᱯᱮᱲᱟ ᱯᱟᱹᱲᱦᱟᱹ ᱠᱚᱨᱮᱱ ᱞᱮᱠᱟᱜᱮ᱾ ᱢᱮᱱᱠᱷᱟᱱ ᱡᱟᱦᱟᱸᱭ ᱠᱚᱨᱮᱱ ᱛᱟᱞᱟ ᱠᱩᱞᱦᱤ ᱥᱮ ᱫᱚᱵ ᱵᱟᱹᱴᱤ ᱨᱮᱠᱚ ᱠᱩᱴᱟᱹᱢᱚᱜᱼᱟ, ᱩᱱᱠᱩ ᱨᱮᱱ ᱠᱚᱫᱚ ᱵᱟᱯᱞᱟ ᱨᱮ ᱡᱟᱦᱟᱸ ᱞᱮᱠᱟ ᱞᱮᱠ ᱵᱷᱟᱜᱽ ᱛᱟᱦᱮᱸ ᱠᱟᱱᱟ, ᱚᱱᱠᱟ ᱞᱮᱠᱟᱜᱮ ᱚᱱᱮ ᱟᱛᱳ ᱢᱚᱬᱮ ᱦᱚᱲ ᱯᱟᱦᱴᱟ ᱮᱢ ᱵᱟᱲᱟ ᱠᱟᱛᱮ ᱩᱱᱠᱩ ᱫᱚ ᱟᱫᱚ ᱠᱚ ᱵᱤᱫᱟᱹᱭᱚᱜᱼᱟ᱾ ᱯᱩᱭᱞᱩ ᱩᱛᱟᱹᱨ ᱨᱮᱫᱚ ᱵᱟᱞᱟ ᱯᱮᱲᱟᱣᱟᱜ ᱞᱟᱹᱭ ᱯᱚᱥᱠᱟ ᱠᱟᱛᱷᱟ ᱞᱮᱠᱟ ᱛᱮᱜᱮ ᱢᱮᱨᱚᱢ ᱫᱚᱭ ᱠᱩᱴᱟᱹᱢ ᱞᱮᱱ ᱛᱟᱦᱮᱸ ᱠᱟᱱᱟ᱾ ᱛᱟᱭᱚᱢ ᱫᱟᱨᱟᱢ ᱚᱱᱟ ᱫᱚ ᱠᱷᱮᱨᱣᱟᱞ ᱥᱟᱶᱛᱟ ᱨᱮ ᱚᱱᱮ ᱥᱮᱨᱣᱟ ᱞᱮᱠᱟᱛᱮ ᱚᱱᱟ ᱫᱚ ᱛᱤᱸᱜᱩᱭᱮᱱᱟ᱾ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾